ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱜᱤᱫᱽᱨᱟᱹ ᱵᱷᱤᱰᱤᱭᱳ ᱥᱩᱴ ᱱᱟᱦᱟᱜ ᱵᱚᱱ ᱦᱮᱡ ᱟᱠᱟᱱᱟ᱾ ᱱᱮᱜᱼᱮ ᱱᱤᱱᱟᱹᱜ ᱢᱮᱱᱟᱜ ᱵᱚᱱᱟ, ᱥᱟᱢᱟᱱ ᱠᱚ ᱚᱱᱮ ᱫᱚᱦᱚ ᱟᱠᱟᱱᱟ, ᱩᱱᱤ ᱢᱤᱫᱴᱤᱡ ᱥᱟᱵ ᱟᱠᱟᱫ ᱵᱟᱹᱵᱩ ᱠᱚᱲᱟ ᱛᱟᱵᱚᱱ, ᱟᱨ ᱱᱩᱭ ᱫᱟᱫᱟ ᱦᱚᱸ ᱢᱤᱫᱴᱤᱡ ᱥᱟᱵ ᱟᱠᱟᱫ᱾ ᱟᱨ ᱯᱨᱟᱭ ᱱᱟᱦᱟᱜ ᱚᱱᱠᱟ ᱫᱚ ᱵᱷᱤᱰᱤᱭᱳ ᱥᱩᱴ ᱠᱚᱫᱚ ᱦᱩᱭ ᱪᱟᱵᱟ ᱜᱚᱫ ᱟᱠᱟᱱᱟ, ᱦᱩᱭ ᱟᱠᱟᱱ ᱜᱮᱭᱟ ᱡᱮ᱾ ᱦᱳᱭ, ᱦᱮᱱᱟᱜ ᱜᱮᱭᱟ, ᱟᱨ ᱠᱤᱪᱷᱤ ᱧᱚᱜ ᱫᱷᱟᱨᱟ ᱵᱟᱹᱠᱤ ᱦᱮᱱᱟᱜᱼᱟ᱾ ᱟᱨ ᱠᱤᱪᱷᱤ ᱫᱷᱟᱨᱟ ᱱᱟᱦᱟᱜ ᱵᱟᱹᱠᱤ ᱢᱮᱱᱟᱜᱼᱟ, ᱟᱫᱚ ᱟᱨ ᱱᱟᱦᱟᱜ ᱯᱨᱳᱜᱨᱟᱢ ᱠᱚ ᱢᱮᱱᱟᱜᱼᱟ ᱛᱚ, ᱜᱚᱴᱟ ᱱᱟᱦᱟᱜ ᱵᱚᱱ ᱮᱴᱮᱱᱰᱟ᱾ ᱱᱚᱰᱮ ᱪᱟᱵᱟ ᱞᱮᱱᱠᱷᱟᱱ ᱟᱫᱚ ᱯᱨᱳᱜᱨᱟᱢ ᱥᱮᱫ ᱱᱟᱦᱟᱜ ᱵᱚᱱ ᱪᱟᱞᱟᱜᱼᱟ᱾ ᱛᱮᱦᱮᱧ ᱢᱟ ᱱᱟᱦᱟᱜ ᱟᱞᱮ ᱥᱩᱨ ᱠᱚᱨᱮ ᱠᱷᱩᱱᱴᱟᱹᱣ ᱦᱩᱭᱩᱜ ᱠᱟᱱᱟ, ᱟᱫᱚ ᱚᱸᱰᱮ ᱱᱟᱦᱟᱜ ᱵᱚᱱ ᱪᱟᱞᱟᱜᱼᱟ᱾ ᱱᱚᱰᱮᱱᱟᱜ ᱢᱟᱲᱟᱝ ᱵᱚᱱ ᱠᱚᱢᱯᱞᱤᱴ ᱞᱮᱜᱮ, ᱪᱮ ᱪᱮᱫ ᱵᱤᱱ ᱢᱮᱱᱮᱫᱼᱟ? ᱟᱯᱮ ᱴᱷᱮᱱ ᱚᱱᱟ ᱟᱥᱟ ᱛᱟᱦᱮᱱᱟ ᱠᱤ ᱟᱯᱮ ᱡᱩᱫᱤ ᱣᱮᱰᱤᱝ ᱯᱷᱳᱴᱳᱜᱨᱟᱯᱷᱤ ᱥᱩᱴ ᱠᱚ ᱪᱟᱦᱟᱣᱮᱫᱼᱟ ᱯᱮ? ᱪᱟᱦᱟᱣᱮᱫᱼᱟ ᱯᱮ, ᱯᱷᱳᱱ ᱱᱚᱢᱵᱚᱨ ᱠᱚ ᱱᱟᱦᱟᱜ ᱮᱢ ᱠᱟᱜᱼᱟ ᱞᱮ᱾ ᱰᱤᱥᱠᱨᱤᱯᱥᱚᱱ ᱨᱮ ᱱᱟᱦᱟᱜ ᱯᱷᱳᱱ ᱱᱚᱢᱵᱚᱨ ᱠᱚᱞᱮ ᱮᱢ ᱠᱟᱜᱼᱟ, ᱟᱨ ᱡᱟᱦᱟᱸ ᱠᱚ ᱡᱩᱫᱤ ᱵᱟᱯᱞᱟ ᱠᱚᱨᱮ ᱟᱨ ᱵᱟᱠᱷᱟᱱ ᱪᱷᱟᱹᱴᱭᱟᱹᱨ ᱠᱚᱨᱮ ᱵᱷᱤᱰᱤᱭᱳ ᱨᱮᱱᱟᱜ ᱥᱚᱠ ᱛᱟᱵᱚᱱ ᱢᱮᱱᱟᱜᱼᱟ, ᱵᱷᱤᱰᱤᱭᱳ ᱦᱚᱪᱚ ᱨᱮᱱᱟᱜ, ᱮᱱᱠᱷᱟᱱ ᱫᱚ ᱟᱞᱮ ᱥᱟᱞᱟᱜ ᱯᱮ ᱠᱚᱱᱴᱟᱠᱴ ᱫᱟᱲᱮᱭᱟᱜᱼᱟ᱾ ᱟᱨ ᱱᱚᱜᱼᱚ ᱱᱚᱝᱠᱟ ᱱᱟᱦᱟᱜ ᱛᱮᱦᱮᱧ ᱢᱟ ᱰᱤᱭᱩᱴᱤ ᱨᱮᱜᱮ ᱵᱚᱱ ᱦᱮᱡ ᱟᱠᱟᱱᱟ, ᱟᱨ ᱱᱚᱰᱮ ᱦᱚᱸ ᱱᱟᱦᱟᱜ ᱚᱱᱠᱟ ᱧᱮᱞᱮᱫᱼᱟ ᱵᱚᱱ, ᱟᱨ ᱪᱮᱫ ᱠᱚ? ᱟᱨ ᱢᱟ ᱱᱩᱠᱤᱱ ᱜᱮ ᱞᱟᱹᱭ ᱧᱚᱜᱟ ᱠᱤᱱ ᱥᱮ ᱪᱮᱫ? ᱪᱮᱫ ᱠᱚ? ᱴᱷᱤᱠ ᱜᱮᱭᱟ᱾ ᱴᱷᱤᱠ ᱜᱮᱭᱟ? ᱴᱷᱤᱠ ᱜᱮᱭᱟ, ᱚᱵᱚᱥᱥᱳᱭ᱾ ᱡᱚᱢ ᱧᱟᱢ ᱮᱱᱟ ᱪᱮ ᱵᱟᱝ, ᱚᱱᱟ ᱞᱟᱹᱭ ᱢᱮ᱾ ᱧᱟᱢ ᱮᱱᱟ᱾ ᱯᱩᱨᱟᱹ? ᱟᱹᱰᱤ ᱢᱚᱡᱽ᱾ ᱪᱮᱫ ᱠᱚ? ᱯᱩᱨᱤ ᱠᱚ ᱧᱟᱢ ᱮᱱᱟ, ᱠᱷᱟᱹᱡᱟᱹᱲᱤ ᱠᱚ, ᱟᱹᱰᱤ ᱪᱮᱦᱨᱟ᱾ ᱟᱨ ᱚᱱᱮ ᱚᱱᱠᱟ ᱱᱟᱥᱛᱟ ᱠᱚᱫᱚ ᱱᱟᱦᱟᱜ ᱦᱮᱡ ᱛᱚᱨᱟ ᱜᱮᱠᱚ ᱮᱢᱟᱫ ᱵᱚᱱᱟ, ᱟᱹᱰᱤ ᱵᱮᱥ ᱜᱮ ᱵᱩᱡᱷᱟᱹᱣ ᱮᱱᱟ᱾ ᱥᱟᱣᱩᱱᱰ ᱵᱟᱠᱷᱨᱟ ᱱᱟᱦᱟᱜ ᱡᱟᱦᱟᱸ ᱱᱚᱰᱮ ᱥᱟᱣᱩᱱᱰ ᱠᱚ ᱟᱹᱜᱩ ᱟᱠᱟᱱᱟ, ᱱᱚᱣᱟ ᱥᱟᱡᱟᱣ ᱠᱚ ᱡᱟᱦᱟᱸ ᱛᱤᱱᱟᱹᱜ ᱜᱮᱵᱚᱱ ᱧᱮᱞᱮᱫ, ᱱᱚᱣᱟ ᱱᱟᱦᱟᱜ ᱟᱵᱚᱨᱮᱱ ᱠᱚᱲᱟᱣᱟᱜ ᱠᱟᱱ ᱜᱮᱭᱟ᱾ ᱟᱫᱚ ᱡᱟᱦᱟᱸ ᱠᱚᱵᱚᱱ ᱫᱚᱨᱠᱟᱨᱚᱜ ᱠᱟᱱᱟ ᱵᱟᱯᱞᱟ ᱵᱤᱦᱟᱹ ᱠᱚᱨᱮ, ᱡᱟᱦᱟᱸ ᱵᱟᱯᱞᱟ ᱠᱚᱨᱮ ᱟᱨ ᱪᱷᱟᱹᱴᱭᱟᱹᱨ ᱠᱚᱨᱮ, ᱱᱚᱣᱟ ᱴᱮᱱᱴ ᱠᱚ, ᱰᱤᱥᱠᱨᱤᱯᱥᱚᱱ ᱨᱮ ᱞᱤᱝᱠ ᱱᱚᱢᱵᱚᱨ ᱠᱚᱞᱤᱧ ᱮᱢ ᱠᱟᱜᱼᱟ, ᱯᱷᱳᱱ ᱱᱚᱢᱵᱚᱨ ᱠᱚ, ᱟᱨ ᱧᱮᱞ ᱫᱟᱲᱮᱭᱟᱜᱼᱟ ᱵᱚᱱ ᱱᱟᱦᱟᱜ, ᱟᱨ ᱥᱟᱣᱩᱱᱰ ᱠᱚ ᱤᱫᱤ ᱫᱟᱲᱮᱭᱟᱜᱼᱟ ᱵᱚᱱ᱾ ᱱᱟᱥᱮᱱᱟᱜ ᱥᱟᱡᱟᱣ ᱵᱚᱱ ᱧᱮᱞ ᱧᱚᱜᱟ᱾ ᱱᱚᱜᱼᱚ ᱱᱚᱝᱠᱟ᱾ ᱟᱨ ᱱᱚᱛᱮ ᱠᱚ ᱢᱮᱱᱟᱜᱼᱟ, ᱥᱟᱡᱟᱣ ᱠᱚᱫᱚ ᱮᱠ ᱱᱚᱢᱵᱚᱨ ᱜᱮ ᱥᱟᱡᱟᱣ ᱠᱟᱱᱟ᱾ ᱡᱚᱛᱚ ᱞᱮᱠᱟᱱᱟᱜ ᱦᱮᱱᱟᱜᱼᱟ ᱨᱮᱴ ᱦᱤᱥᱟᱹᱵ ᱛᱮ᱾ ᱦᱳᱭ᱾ ᱨᱮᱴ ᱦᱤᱥᱟᱹᱵ ᱨᱮᱱᱟᱜ ᱡᱚᱛᱚ ᱞᱮᱠᱟᱱᱟᱜ ᱢᱮᱱᱟᱜᱼᱟ, ᱡᱟᱦᱟᱸ ᱛᱤᱱᱟᱹᱜ ᱜᱮ ᱵᱟᱯᱞᱟ ᱠᱚᱨᱮ ᱥᱟᱢᱟᱱ ᱠᱚ ᱫᱚᱨᱠᱟᱨᱚᱜ, ᱡᱚᱛᱚᱣᱟᱜ ᱜᱮ ᱱᱟᱦᱟᱜ ᱢᱮᱱᱟᱜᱼᱟ᱾ ᱱᱚᱣᱟ ᱠᱚ ᱡᱚᱛᱚ᱾ ᱟᱨ ᱱᱤᱛᱚᱜ ᱱᱚᱛᱮ ᱛᱟᱵᱚᱱ ᱥᱩᱴ ᱵᱟᱹᱠᱤ ᱟᱠᱟᱱᱟ᱾ ᱟᱨᱦᱚᱸ ᱮᱴᱟᱜ ᱯᱨᱳᱜᱨᱟᱢ ᱠᱚᱵᱚᱱ ᱮᱴᱮᱱᱰᱟ᱾ ᱱᱚᱜᱼᱚ ᱱᱚᱣᱟ ᱡᱟᱭᱜᱟ ᱨᱮᱠᱚ ᱩᱢ ᱠᱮᱫᱮᱭᱟ᱾ ᱵᱤᱴᱤ ᱜᱤᱫᱽᱨᱟᱹ ᱠᱟᱱᱟᱭ᱾ ᱩᱱᱤ ᱦᱟᱱᱛᱮ᱾ ᱱᱚᱜᱼᱚ ᱱᱚᱰᱮ ᱠᱚ ᱟᱹᱭᱴᱷᱟᱹ ᱦᱚᱪᱚ ᱠᱮᱫᱮᱭᱟ᱾ ᱟᱨ ᱟᱹᱭᱴᱷᱟᱹ ᱫᱚ ᱱᱟᱦᱟᱜ ᱵᱩᱦᱤ ᱥᱟᱵ ᱠᱮᱜᱼᱟᱭ᱾ ᱡᱚᱢ ᱞᱟᱹᱜᱤᱫ ᱵᱚᱱ ᱫᱩᱲᱩᱵ ᱮᱱᱟ᱾ ᱚᱱᱛᱮ ᱠᱷᱚᱱ ᱟᱹᱰᱤ ᱢᱚᱡᱟ ᱵᱩᱡᱷᱟᱹᱜ ᱯᱩᱨᱟᱹ᱾ ᱪᱮᱫ ᱠᱚ ᱧᱟᱢ ᱮᱱᱟ ᱪᱮ ᱵᱟᱭ ᱧᱟᱢ ᱠᱟᱱᱟ? ᱧᱟᱢ ᱟᱠᱟᱱᱟ᱾ ᱧᱟᱢ ᱟᱠᱟᱫ ᱵᱚᱱ ᱡᱚᱢ ᱠᱚᱫᱚ᱾ ᱠᱚᱢ ᱫᱷᱟᱨᱟ ᱜᱮ, ᱟᱹᱣᱨᱤᱭᱟᱜᱼᱟ᱾ ᱟᱵᱚᱣᱟᱜ ᱫᱚ ᱪᱟᱵᱟ ᱜᱚᱫ ᱮᱱᱟ᱾ ᱯᱷᱟᱥᱴ ᱯᱨᱟᱭᱤᱡᱽ ᱧᱟᱢᱚᱜ ᱢᱮ᱾ ᱱᱚᱛᱮ ᱨᱮ ᱟᱫᱷᱟ ᱵᱚ ᱫᱩᱲᱩᱵ ᱟᱠᱟᱱᱟ᱾ ᱱᱚᱛᱮ ᱨᱮ, ᱟᱨ ᱱᱟᱜᱟᱱᱟᱜ ᱫᱚᱵᱚᱱ ᱚᱴᱟᱝ ᱠᱮᱜᱼᱟ᱾ ᱦᱚᱸ, ᱚᱴᱟᱝ ᱮᱱᱟ᱾ ᱢᱟᱲᱟᱝ ᱨᱮ ᱱᱤᱛᱚᱜ ᱱᱟᱦᱟᱜ ᱵᱚᱱ ᱫᱩᱲᱩᱵ ᱟᱠᱟᱱᱟ ᱚᱱᱮ᱾ ᱟᱨ ᱵᱟᱹᱠᱤ ᱱᱤᱛᱚᱜ ᱫᱟᱠᱟ ᱱᱟᱦᱟᱜ ᱠᱚ ᱮᱢᱟ ᱵᱚᱱᱟ᱾ ᱟᱨ ᱵᱟᱝ, ᱩᱱᱟᱹᱜ ᱫᱚ ᱵᱟᱹᱧ ᱫᱮᱠᱷᱟᱣ ᱟᱯᱮᱭᱟ ᱛᱟᱵᱚᱱ᱾ ᱱᱚᱜᱼᱚᱭ ᱛᱟᱨᱟ ᱛᱮᱦᱮᱧᱟᱜ ᱟᱭᱴᱮᱢ ᱛᱟᱵᱚᱱ ᱡᱤᱞ, ᱟᱨ ᱱᱚᱛᱮ ᱨᱮ ᱜᱷᱟᱸᱴᱚ ᱠᱷᱚᱴᱟ ᱠᱚ ᱯᱩᱨᱟᱹ, ᱟᱨ ᱱᱚᱛᱮ ᱯᱩᱨᱟᱹ ᱪᱟᱹᱞᱩ ᱩᱛᱟᱹᱨ ᱟᱠᱟᱱᱟ᱾ ᱱᱚᱛᱮ ᱦᱚᱸ᱾ ᱤᱧ ᱴᱷᱮᱱ ᱫᱚ ᱵᱟᱨᱭᱟ ᱡᱤᱞ ᱠᱩᱴᱤ ᱟᱹᱫᱷᱤᱧᱚᱜ ᱟᱠᱟᱱᱟ᱾ ᱵᱟᱞᱟ ᱠᱚᱲᱟ ᱛᱟᱠᱚ ᱦᱚᱦᱚ ᱟᱹᱜᱩ ᱦᱩᱭᱩᱜᱼᱟ᱾ ᱵᱟᱞᱟ ᱠᱚᱲᱟ ᱛᱟᱠᱚ? ᱦᱚᱸ᱾ ᱮ ᱦᱳ ᱵᱟᱞᱟ ᱠᱚᱲᱟ, ᱱᱟᱦᱟᱜ ᱛᱮ ᱜᱳ᱾